ᱵᱟᱡᱟᱜ ᱥᱮᱛᱟᱜ 7 ᱵᱟᱡᱟᱜ ᱦᱟᱹᱵᱤᱡ, ᱧᱤᱫᱟᱹ ᱚᱠᱛᱚ ᱫᱚ ᱠᱟᱨᱯᱷᱤᱭᱩ ᱞᱟᱹᱜᱩ ᱛᱟᱦᱮᱱᱟ᱾ ᱡᱚᱨᱩᱨᱤ ᱠᱟᱢᱠᱟᱡᱽ ᱪᱷᱟᱰᱟ ᱠᱟᱛᱮ ᱥᱟᱫᱷᱟᱨᱚᱱ ᱦᱚᱲ ᱠᱚᱣᱟᱜ ᱦᱤᱡᱩᱜ ᱥᱮᱱᱚᱜ ᱫᱚ ᱠᱚᱰᱨᱟ ᱵᱷᱟᱵᱽᱛᱮ ᱡᱟᱸᱜᱮ ᱫᱟᱨᱟᱢ ᱦᱩᱭᱩᱜᱼᱟ᱾ ᱯᱩᱱᱟᱜ ᱠᱷᱮᱯ ᱨᱮᱭᱟᱜ ᱞᱚᱠᱰᱟᱣᱩᱱ ᱨᱮ ᱫᱟᱨᱟᱭ ᱠᱟᱱ 31 ᱢᱮ ᱦᱟᱹᱵᱤᱡ ᱮᱭᱟᱨ ᱮᱢᱵᱩᱞᱮᱱᱥ ᱪᱷᱟᱰᱟ ᱠᱟᱛᱮ ᱦᱚᱸ ᱡᱚᱛᱚᱢ ᱞᱮᱠᱟᱱ ᱩᱰᱟᱹᱱ ᱜᱟᱹᱰᱤ ᱵᱚᱱᱫᱚ ᱛᱟᱦᱮᱱᱟ᱾ ᱵᱚᱱᱫᱚ ᱛᱟᱦᱮᱱᱟ ᱨᱮᱞ ᱟᱨ ᱢᱮᱴᱨᱳ ᱥᱟᱨᱵᱷᱟᱨ ᱦᱚᱸ᱾ ᱥᱨᱚᱢᱤᱠ ᱥᱯᱮᱥᱟᱞ ᱢᱮᱱᱫᱚ ᱠᱟᱹᱢᱤ ᱡᱚᱝ ᱦᱚᱲ ᱠᱚ ᱨᱩᱣᱟᱹᱲ ᱟᱹᱜᱩ ᱠᱚ ᱥᱟᱶᱛᱮ ᱡᱤᱱᱤᱥ ᱯᱟᱹᱛᱤ ᱜᱮᱢᱮᱨ ᱨᱮᱞ ᱜᱟᱹᱰᱤ ᱨᱮ ᱪᱷᱟᱹᱲ ᱢᱮᱱᱟᱜᱼᱟ᱾ School, college, hotel, restaurant, cinema hall, shopping mall, swimming pool ᱟᱨ ᱡᱤᱢ ᱮᱢᱟᱱᱟᱜ ᱫᱚ ᱥᱟᱱᱟᱢᱟᱜ ᱜᱮ ᱵᱚᱱᱫᱚ ᱛᱟᱦᱮᱱᱟ᱾ ᱡᱚᱛᱚᱢ ᱞᱮᱠᱟᱱ ᱨᱟᱡᱽᱟᱹᱨᱤ, ᱥᱟᱶᱛᱟᱨᱤ ᱥᱟᱶᱛᱮ ᱫᱷᱚᱨᱚᱢ ᱡᱚᱢᱮᱞᱟᱭ ᱦᱚᱸ 31 ᱢᱮ ᱦᱟᱹᱵᱤᱡ ᱵᱚᱱᱫᱚ ᱛᱟᱦᱮᱱᱟ᱾ ᱛᱚᱵᱮ ᱯᱚᱱᱚᱛ ᱠᱚ ᱵᱷᱤᱛᱨᱤ ᱨᱮ ᱫᱮᱱᱮ ᱵᱟᱱᱟᱨ ᱯᱟᱦᱴᱟ ᱨᱚᱯᱚᱲ ᱜᱚᱴᱟ ᱛᱟᱞᱟᱛᱮ ᱵᱟᱥ ᱜᱟᱹᱰᱤ ᱠᱚᱫᱚ ᱦᱮᱡ ᱥᱮᱱ ᱫᱟᱲᱮᱭᱟᱜᱼᱟ᱾ 65 ᱥᱮᱨᱢᱟ ᱠᱷᱚᱱᱟᱜ ᱡᱟᱹᱥᱛᱤ ᱩᱢᱮᱨᱟᱱ ᱦᱚᱲ ᱠᱚ, ᱡᱟᱦᱟᱸᱭ ᱫᱚ ᱯᱟᱹᱦᱤᱞ ᱠᱷᱚᱱᱟᱜ ᱠᱳᱢᱚᱨᱵᱤᱰᱤᱴᱤ ᱞᱮᱠᱟᱱ ᱟᱡᱟᱨ ᱢᱮᱱᱟᱜ ᱛᱟᱠᱚᱣᱟ, ᱦᱟᱢᱟᱞ ᱦᱚᱲᱢᱚ ᱟᱭᱳ ᱦᱚᱲ ᱠᱚ ᱟᱨ 10 ᱥᱮᱨᱢᱟ ᱠᱷᱚᱱᱟᱜ ᱠᱚᱢ ᱩᱢᱮᱨ ᱨᱮᱱ ᱜᱤᱫᱽᱨᱟᱹ ᱠᱚᱦᱚᱸ ᱚᱲᱟᱜ ᱨᱮ ᱛᱟᱦᱮᱱ ᱞᱟᱹᱭ ᱦᱩᱭ ᱠᱟᱱᱟ᱾ ᱛᱚᱵᱮ ᱥᱴᱮᱰᱤᱭᱟᱢ, ᱥᱯᱳᱨᱴᱥ ᱠᱚᱢᱯᱞᱮᱠᱥ ᱮᱢᱟᱱ ᱠᱚᱫᱚ ᱪᱷᱟᱹᱲ ᱮᱢ ᱦᱩᱭ ᱠᱟᱱᱟ᱾ ᱚᱱᱞᱟᱭᱤᱱ ᱛᱟᱞᱟᱛᱮ ᱰᱤᱥᱴᱮᱱᱥ ᱞᱟᱨᱱᱤᱝ ᱠᱚ ᱪᱟᱹᱞᱩ ᱛᱟᱦᱮᱱᱟ᱾ ᱨᱮᱥᱛᱳᱨᱟ ᱥᱮ ᱦᱳᱴᱮᱞ ᱠᱚᱫᱚ ᱡᱚᱢᱟᱜ ᱰᱮᱞᱤᱵᱷᱟᱨᱤ ᱨᱮᱭᱟᱜ ᱠᱚ ᱠᱟᱹᱢᱤ ᱫᱟᱲᱮᱭᱟᱜᱼᱟ᱾ ᱠᱮᱱᱫᱨᱤᱭᱚ ᱥᱚᱨᱠᱟᱨ ᱫᱟᱨᱟᱭ ᱠᱟᱱ 31 ᱢᱮ ᱦᱟᱹᱵᱤᱡ ᱞᱚᱠᱰᱟᱣᱩᱱ ᱨᱮᱭᱟᱜ ᱢᱮᱭᱟᱫ ᱮ ᱵᱟᱲᱦᱟᱣ ᱟᱠᱟᱫ ᱨᱮᱦᱚᱸ ᱯᱚᱱᱚᱛ ᱨᱮᱭᱟᱜ ᱠᱟᱹᱣᱰᱤ ᱟᱹᱨᱤ ᱠᱟᱢᱠᱟᱡᱽ ᱫᱚ ᱪᱟᱞᱟᱣ ᱤᱫᱤᱜᱼᱟ᱾ ᱯᱚᱪᱷᱤᱢ ᱵᱟᱝᱞᱟ ᱨᱮᱱ ᱢᱩᱠᱷᱭᱚᱢᱚᱱᱛᱨᱤ ᱢᱟᱱᱚᱛᱤᱭᱟ ᱢᱚᱢᱚᱛᱟ ᱵᱮᱱᱟᱨᱡᱤ ᱠᱷᱚᱵᱚᱨᱤᱭᱟᱹ ᱡᱚᱢᱮᱞᱟᱭ ᱨᱮ ᱞᱟᱹᱭ ᱠᱟᱫᱟ, ᱠᱚᱱᱴᱮᱱᱢᱮᱱᱴ ᱡᱳᱱ ᱫᱚ ᱯᱮ ᱦᱟᱹᱴᱤᱧ ᱛᱮ ᱦᱟᱹᱴᱤᱧ ᱟᱠᱟᱱᱟ᱾ ᱮ ᱡᱳᱱ ᱫᱚ ᱠᱷᱚᱭ ᱠᱷᱚᱛᱤ ᱟᱠᱟᱱ ᱡᱳᱱ, ᱵᱤ ᱡᱳᱱ ᱫᱚ ᱵᱟᱯᱷᱟᱨ ᱡᱳᱱ ᱟᱨ ᱥᱤ ᱡᱳᱱ ᱫᱚ ᱠᱞᱤᱱ ᱡᱳᱱ᱾ ᱫᱟᱨᱟᱭ ᱠᱟᱱ 21 ᱢᱮ ᱠᱷᱚᱱᱟᱜ ᱵᱤ ᱟᱨ ᱥᱤ ᱡᱳᱱ ᱢᱩᱫᱽᱨᱮ ᱡᱮᱞᱟ ᱠᱚ ᱵᱷᱤᱛᱨᱤ ᱨᱮ ᱵᱟᱥ ᱜᱟᱹᱰᱤ ᱦᱮᱡ ᱥᱮᱱ ᱪᱟᱹᱞᱩᱜᱼᱟ᱾ 21 ᱢᱮ ᱠᱷᱚᱱᱟᱜ ᱥᱟᱱᱟᱢ ᱞᱮᱠᱟᱱ ᱫᱚᱠᱟᱱ ᱡᱷᱤᱡᱚᱜᱼᱟ᱾ 27 ᱢᱮ ᱠᱷᱚᱱᱟᱜ ᱡᱷᱚᱲ ᱵᱤᱡᱚᱲ ᱱᱮᱭᱟᱢ ᱢᱟᱱᱟᱣ ᱵᱟᱛᱟᱣ ᱠᱟᱛᱮ ᱦᱚᱠᱟᱨᱥ ᱢᱟᱨᱠᱮᱴ ᱡᱷᱤᱡᱚᱜᱼᱟ᱾ ᱥᱟᱢᱟᱡᱤᱭᱟᱹ ᱥᱟᱦᱟ ᱵᱟᱹᱡᱟᱹᱭ ᱫᱚᱦᱚᱭ ᱦᱩᱭᱩᱜᱼᱟ, ᱛᱚᱵᱮ ᱦᱳᱴᱮᱞ ᱨᱮᱥᱴᱩᱨᱮᱱᱴ ᱱᱤᱛᱚᱜ ᱫᱚ ᱵᱟᱝ ᱠᱷᱩᱞᱟᱹᱣᱼᱟ᱾ 27 ᱢᱟᱹᱦᱤᱛ ᱦᱤᱞᱳᱜ ᱠᱷᱚᱱᱟᱜ ᱜᱮ ᱵᱟᱨ ᱡᱚᱱᱟ ᱯᱮᱥᱮᱧᱡᱟᱨ ᱟᱛᱮ ᱚᱴᱳ ᱠᱚᱫᱚ ᱪᱟᱞᱟᱣ ᱦᱮᱡ ᱥᱮᱱ ᱜᱟᱱᱚᱜᱼᱟ᱾ ᱢᱤᱫ ᱫᱤᱱ ᱪᱷᱟᱰᱟ ᱠᱟᱛᱮ ᱥᱚᱨᱠᱟᱨᱤ ᱵᱮᱥᱚᱨᱠᱟᱨᱤ ᱚᱯᱷᱤᱥ ᱡᱷᱤᱡᱚᱜᱼᱟ᱾ ᱥᱟᱢᱟᱡᱤᱭᱟᱹ ᱥᱟᱦᱟ ᱵᱟᱹᱡᱟᱹᱭ ᱫᱚᱦᱚ ᱠᱟᱛᱮ ᱥᱮᱞᱩᱱ ᱟᱨ ᱵᱤᱭᱩᱴᱤ ᱯᱟᱨᱞᱟᱨ ᱡᱷᱤᱡ ᱛᱟᱦᱮᱱᱟ, ᱛᱚᱵᱮ ᱠᱷᱩᱞᱟᱹᱣ ᱢᱟᱲᱟᱝ ᱚᱱᱟ ᱠᱚᱫᱚ ᱥᱮᱱᱤᱴᱟᱭᱤᱡᱽ ᱦᱩᱭᱩᱜᱼᱟ᱾ ᱛᱚᱵᱮ ᱵᱮᱟᱭᱤᱱᱤ ᱡᱚᱢᱮᱞᱟᱭ ᱦᱩᱭ ᱞᱮᱱᱠᱷᱟᱱ ᱯᱩᱞᱤᱥ ᱫᱚ ᱠᱚᱰᱨᱟ ᱵᱮᱵᱚᱥᱛᱷᱟᱭ ᱦᱟᱛᱟᱣᱟ ᱢᱮᱱᱛᱮ ᱦᱚᱸ ᱢᱩᱠᱷᱭᱚᱢᱚᱱᱛᱨᱤ ᱢᱟᱱᱚᱛᱤᱭᱟ ᱢᱚᱢᱚᱛᱟ ᱵᱮᱱᱟᱨᱡᱤ ᱞᱟᱹᱭ ᱟᱠᱟᱫᱟ᱾ ᱛᱩᱲᱩᱠ ᱠᱚᱣᱟᱜ ᱤᱫ ᱯᱟᱨᱟᱵᱽ ᱚᱲᱟᱜ ᱨᱮ ᱛᱟᱦᱮᱸ ᱠᱟᱛᱮ ᱜᱮ ᱯᱟᱞᱟᱣ ᱦᱩᱭᱩᱜᱼᱟ ᱢᱮᱱᱛᱮ ᱦᱚᱸ ᱢᱩᱠᱷᱭᱚᱢᱚᱱᱛᱨᱤ ᱞᱟᱹᱭ ᱟᱠᱟᱫᱟ᱾ ᱫᱟᱬᱟᱱ ᱠᱟᱹᱢᱤ ᱡᱚᱝ ᱦᱚᱲ ᱯᱚᱱᱚᱛ ᱛᱮ ᱨᱩᱣᱟᱹᱲ ᱟᱹᱜᱩ ᱠᱚ ᱞᱟᱹᱭᱛᱮ ᱢᱩᱠᱷᱭᱚᱢᱚᱱᱛᱨᱤ ᱞᱟᱹᱭ ᱟᱠᱟᱫᱟ, ᱱᱮ ᱦᱟᱹᱵᱤᱡ ᱛᱮ 115 ᱜᱚᱴᱟᱝ ᱨᱮᱞ ᱜᱟᱹᱰᱤ ᱦᱮᱡ ᱟᱠᱟᱱᱟ᱾ ᱟᱨᱦᱚᱸ ᱯᱚᱱᱚᱛ ᱫᱚ 120 ᱜᱚᱴᱟᱝ ᱴᱨᱮᱱ ᱮ ᱠᱷᱚᱡ ᱟᱠᱟᱫᱼᱟ᱾ ᱜᱟᱯᱟ ᱠᱷᱚᱱᱟᱜ ᱠᱮᱯᱤᱥᱤ ᱢᱮᱰᱤᱠᱮᱞ ᱠᱚᱞᱮᱡᱽ ᱫᱚ ᱯᱚᱱᱚᱛ ᱥᱚᱨᱠᱟᱨ ᱟᱣᱛᱟ ᱨᱮ ᱦᱤᱡᱩᱜᱼᱟ᱾ ᱵᱟᱦᱨᱮ ᱨᱮᱱ ᱱᱟᱨᱥ ᱠᱚ ᱟᱠᱚ ᱯᱚᱱᱚᱛ ᱛᱮᱠᱚ ᱨᱩᱣᱟᱹᱲᱚᱜ ᱠᱟᱱᱛᱮ ᱯᱚᱱᱚᱛ ᱨᱮ ᱟᱱᱟᱴ ᱨᱟᱠᱟᱵ ᱨᱮᱭᱟᱜ ᱠᱟᱛᱷᱟ ᱵᱟᱛᱟᱣ ᱛᱩᱞᱩᱡ ᱢᱩᱠᱷᱭᱚᱢᱚᱱᱛᱨᱤᱭ ᱞᱟᱹᱭ ᱠᱟᱫᱟ, ᱚᱱᱟ ᱦᱚᱵᱤᱜᱚᱛ ᱢᱚᱠᱟᱵᱤᱞᱟᱹ ᱞᱟᱹᱜᱤᱫ ᱛᱮ ᱡᱤᱨᱟᱹᱣ ᱟᱠᱟᱱ ᱱᱟᱨᱥ ᱠᱚ ᱠᱟᱹᱢᱤ ᱨᱮ ᱞᱟᱜᱟᱣ ᱠᱚ ᱦᱩᱭᱩᱜᱼᱟ᱾ ᱯᱚᱱᱚᱛ ᱵᱟᱦᱨᱮ ᱠᱚ ᱚᱰᱚᱝ ᱟᱠᱟᱱ ᱠᱟᱹᱢᱤ ᱡᱚᱝ ᱦᱚᱲ ᱠᱚ ᱱᱟᱭ ᱱᱟᱯᱟᱭ ᱛᱮ ᱟᱯᱱᱟᱨ ᱯᱚᱱᱚᱛ ᱛᱮᱠᱚ ᱨᱩᱣᱟᱹᱲ ᱟᱹᱜᱩ ᱠᱚ ᱞᱟᱹᱜᱤᱫ ᱛᱮ ᱟᱨᱦᱚᱸ ᱡᱟᱹᱥᱛᱤ ᱧᱚᱜ ᱥᱨᱚᱢᱤᱠ ᱥᱯᱮᱥᱟᱞ ᱴᱨᱮᱱ ᱪᱟᱞᱟᱣ ᱨᱮᱭᱟᱜ ᱟᱸᱫᱮ ᱮᱢ ᱞᱟᱹᱜᱤᱫ ᱠᱮᱱᱫᱨᱚ ᱫᱚ ᱯᱚᱱᱚᱛ ᱥᱚᱨᱠᱟᱨ ᱠᱚᱭ ᱢᱮᱛᱟᱣ ᱟᱠᱟᱫ ᱠᱚᱣᱟ᱾ ᱠᱮᱵᱤᱱᱮᱴ ᱥᱚᱪᱤᱵᱽ ᱨᱟᱡᱤᱵᱽ ᱜᱚᱣᱵᱟ ᱦᱚᱞᱟ ᱧᱤᱫᱟᱹ ᱚᱠᱛᱮ ᱡᱷᱚᱛᱚᱢ ᱯᱚᱱᱚᱛ ᱨᱮᱱ ᱢᱩᱠᱷᱤᱭᱟᱹ ᱥᱩᱛᱨᱮᱛ ᱠᱚ ᱥᱟᱶᱛᱮ ᱵᱷᱤᱰᱤᱭᱳ ᱠᱚᱱᱯᱷᱟᱨᱮᱱᱥᱤᱝ ᱵᱮᱵᱚᱥᱛᱷᱟ ᱛᱟᱞᱟᱛᱮ ᱚᱱᱟ ᱫᱩᱯᱲᱩᱵ ᱮ ᱥᱟᱯᱲᱟᱣ ᱞᱮᱫᱟ᱾ ᱡᱟᱦᱟᱸᱭ ᱠᱟᱹᱢᱤ ᱡᱚᱝ ᱦᱚᱲ ᱠᱚ ᱢᱩᱦᱤᱢ ᱟᱱᱟᱴ ᱛᱟᱞᱟᱛᱮ ᱢᱤᱫ ᱯᱚᱱᱚᱛ ᱠᱷᱚᱱᱟᱜ ᱟᱨ ᱢᱤᱫ ᱯᱚᱱᱚᱛ ᱛᱟᱲᱟᱢ ᱛᱮ ᱚᱲᱟᱜ ᱠᱚ ᱨᱩᱣᱟᱹᱲ ᱠᱚ ᱞᱮᱜᱟᱭᱮᱫᱟ, ᱩᱱᱠᱩ ᱫᱚ ᱟᱥᱨᱟ ᱰᱮᱨᱟ ᱨᱮ ᱫᱚᱦᱚ ᱥᱟᱶᱛᱮ ᱨᱮᱞ ᱜᱟᱹᱰᱤ ᱛᱮ ᱚᱲᱟᱜ ᱨᱩᱣᱟᱹᱲ ᱠᱟᱠᱚ ᱞᱟᱹᱜᱤᱫ ᱩᱱᱠᱩ ᱫᱚ ᱯᱚᱱᱚᱛ ᱥᱚᱨᱠᱟᱨ ᱠᱚᱴᱷᱮᱱ ᱮ ᱱᱮᱦᱚᱨ ᱟᱠᱟᱱᱟ᱾ ᱡᱮᱞᱟ ᱥᱟᱥᱚᱱᱤᱭᱟᱹ ᱟᱨ ᱯᱩᱞᱤᱥ ᱥᱩᱯᱟᱨ ᱠᱚ ᱪᱮᱛᱟᱱ ᱩᱱᱠᱩ ᱠᱟᱹᱢᱤ ᱡᱚᱝ ᱦᱚᱲᱟᱜ ᱨᱩᱠᱷᱤᱭᱟᱹ ᱥᱟᱶᱛᱮ ᱥᱟᱱᱟᱢ ᱫᱟᱭᱤᱛᱛᱚ ᱦᱟᱛᱟᱣ ᱪᱮᱛᱟᱱ ᱡᱳᱨ ᱮᱢ ᱦᱩᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱭᱟᱹ ᱠᱚ ᱫᱤᱱ ᱚᱠᱟ ᱢᱩᱦᱤᱢ ᱫᱤᱱ ᱦᱩᱭᱩᱜ ᱠᱟᱱ, ᱟᱭᱢᱟ ᱞᱮᱠᱟᱱ ᱠᱟᱛᱷᱟ ᱠᱚ ᱟᱸᱡᱚᱢᱚᱜ ᱠᱟᱱᱟ, ᱚᱠᱟ ᱫᱚ ᱵᱟᱝ ᱥᱟᱹᱨᱤᱭᱟ᱾ ᱡᱮᱞᱮᱠᱟ, ᱱᱚᱝᱠᱟᱱ ᱵᱷᱤᱰᱤᱭᱳ ᱠᱞᱤᱯ ᱚᱠᱟᱨᱮ ᱢᱮᱱᱚᱜᱚᱜ ᱠᱟᱱᱟ ᱡᱮ ᱥᱚᱵᱽᱡᱤ ᱟᱠᱷᱨᱤᱧ ᱠᱚᱫᱚ ᱥᱚᱵᱽᱡᱤ ᱥᱮ ᱡᱚ ᱠᱚ ᱪᱟᱴᱚᱜ ᱠᱟᱛᱮᱫ ᱥᱮ ᱚᱱᱟᱨᱮ ᱛᱷᱚ ᱠᱟᱛᱮᱫ ᱠᱚ ᱟᱠᱷᱨᱤᱧ ᱮᱫᱟ ᱟᱨ ᱠᱳᱵᱷᱤᱰ-19 ᱠᱚ ᱯᱟᱨᱪᱟᱣ ᱮᱫᱟ᱾ ᱱᱚᱣᱟ ᱠᱟᱛᱷᱟ ᱫᱚ ᱮᱠᱟᱞ ᱮᱲᱮ ᱜᱮᱭᱟ᱾ ᱱᱚᱣᱟ ᱠᱟᱛᱷᱟ ᱦᱚᱸ ᱵᱟᱝ ᱥᱟᱹᱨᱤᱭᱟ ᱡᱮ ᱯᱤᱮᱢ ᱜᱚᱨᱤᱵ ᱠᱚᱞᱭᱟᱱ ᱡᱳᱡᱚᱱᱟ ᱦᱚᱛᱮᱛᱮ ᱵᱮᱝᱠ ᱠᱷᱟᱛᱟ ᱠᱚᱨᱮᱫ ᱚᱠᱟ 500 ᱴᱟᱠᱟ ᱮᱢ ᱟᱠᱟᱱᱟ, ᱚᱱᱟ ᱫᱚ ᱦᱟᱛᱟᱣ ᱨᱩᱣᱟᱹᱲᱚᱜᱼᱟ᱾ ᱮᱢ ᱟᱠᱟᱱ 500 ᱴᱟᱠᱟ ᱫᱚ ᱵᱟᱝ ᱦᱟᱛᱟᱣ ᱨᱩᱣᱟᱹᱲᱚᱜᱼᱟ᱾ ᱱᱤᱛᱚᱜ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱴᱟᱠᱟ ᱵᱟᱵᱟ ᱨᱤᱱ ᱢᱮ, ᱛᱩᱢᱫᱟᱹᱜ ᱵᱟᱵᱟ ᱠᱤᱨᱤᱧ ᱢᱮ, ᱡᱟᱢᱛᱚᱲᱟ ᱮᱱᱮᱡ ᱵᱟᱵᱟᱧ ᱪᱟᱞᱟᱜᱼᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ, ᱫᱷᱩᱲᱤᱧ ᱚᱴᱟᱝᱟ ᱵᱟᱵᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ᱾ ᱴᱟᱠᱟ ᱵᱟᱵᱟ ᱨᱤᱱ ᱢᱮ, ᱛᱩᱢᱫᱟᱹᱜ ᱵᱟᱵᱟ ᱠᱤᱨᱤᱧ ᱢᱮ, ᱡᱟᱢᱛᱚᱲᱟ ᱮᱱᱮᱡ ᱵᱟᱵᱟᱧ ᱪᱟᱞᱟᱜᱼᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ, ᱫᱷᱩᱲᱤᱧ ᱚᱴᱟᱝᱟ ᱵᱟᱵᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ᱾ ᱴᱟᱠᱟ ᱵᱟᱵᱟ ᱨᱤᱱ ᱢᱮ, ᱫᱷᱩᱛᱤ ᱫᱟᱹᱲᱤ ᱠᱤᱨᱤᱧ ᱢᱮ, ᱡᱟᱢᱛᱚᱲᱟ ᱮᱱᱮᱡ ᱵᱟᱵᱟᱧ ᱪᱟᱞᱟᱜᱼᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ, ᱫᱷᱩᱲᱤᱧ ᱚᱴᱟᱝᱟ ᱵᱟᱵᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱨᱚᱵᱤᱞᱳᱪᱚᱱ ᱢᱩᱨᱢᱩ ᱟᱨ ᱥᱟᱶᱛᱮᱱ ᱠᱚ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱱᱛᱟᱲᱤ ᱯᱟᱹᱨᱥᱤ ᱨᱮ ᱮᱴᱟᱜ ᱯᱟᱹᱨᱥᱤ ᱨᱮᱭᱟᱜ ᱚᱨᱥᱚᱝ᱾ ᱱᱚᱣᱟ ᱵᱟᱵᱚᱛ ᱯᱨᱚᱯᱷᱮᱥᱟᱨ ᱥᱚᱱᱚᱛ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱥᱟᱱᱛᱟᱲᱤ ᱯᱟᱹᱨᱥᱤ ᱨᱮ ᱮᱴᱟᱜ ᱯᱟᱹᱨᱥᱤ ᱨᱮᱱᱟᱜ ᱚᱨᱥᱚᱝ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱵᱤᱥᱥᱚ ᱵᱷᱟᱨᱚᱛᱤ ᱡᱮᱜᱮᱛ ᱵᱤᱨᱫᱟᱹᱜᱟᱲ ᱨᱮᱱᱟᱜ ᱥᱟᱱᱛᱟᱲᱤ ᱵᱤᱵᱷᱟᱜᱽ ᱨᱤᱱᱤᱡ ᱯᱨᱚᱯᱷᱮᱥᱚᱨ ᱢᱟᱱᱚᱛᱟᱱ ᱥᱚᱱᱚᱛ ᱦᱟᱸᱥᱫᱟ ᱜᱚᱢᱠᱮ᱾ ᱦᱟᱸᱥᱫᱟ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱡᱟᱦᱟᱸ ᱠᱟᱛᱷᱟ ᱞᱟᱹᱭ ᱦᱩᱭᱱᱟ, ᱥᱟᱱᱛᱟᱲᱤ ᱯᱟᱹᱨᱥᱤ ᱨᱮ ᱮᱴᱟᱜ ᱯᱟᱹᱨᱥᱤ ᱨᱮᱱᱟᱜ ᱚᱨᱥᱚᱝ, ᱱᱚᱰᱮ ᱮᱴᱟᱜ ᱯᱟᱹᱨᱥᱤ ᱞᱟᱹᱭᱛᱮ ᱚᱠᱟ ᱚᱠᱟ ᱯᱟᱹᱨᱥᱤ ᱵᱚᱱ ᱵᱩᱡᱟ? ᱢᱮᱱ ᱫᱚ ᱱᱚᱰᱮ ᱮᱴᱟᱜ ᱯᱟᱹᱨᱥᱤ ᱢᱮᱱᱛᱮ ᱫᱚ ᱟᱵᱚ ᱟᱲᱮᱯᱟᱥᱮ ᱡᱟᱦᱟᱸ ᱯᱟᱹᱨᱥᱤ ᱠᱚ ᱢᱮᱱᱟᱜᱼᱟ, ᱥᱮ ᱟᱵᱚ ᱟᱲᱮᱯᱟᱥᱮ ᱨᱮᱱ ᱦᱚᱲ ᱡᱟᱦᱟᱸ ᱡᱟᱦᱟᱸ ᱯᱟᱹᱨᱥᱤ ᱛᱮᱠᱚ ᱨᱚᱲᱟ, ᱡᱮᱞᱮᱠᱟ ᱵᱟᱝᱞᱟ, ᱦᱤᱱᱫᱤ, ᱩᱲᱤᱭᱟᱹ, ᱱᱤᱭᱟᱹ ᱱᱤᱭᱟᱹ ᱯᱟᱹᱨᱥᱤ ᱜᱮᱵᱚᱱ ᱞᱟᱹᱭᱟ ᱟᱵᱚ ᱟᱲᱮᱯᱟᱥᱮ ᱨᱮ ᱡᱟᱦᱟᱸ ᱢᱮᱱᱟᱜᱼᱟ᱾ ᱟᱪᱪᱷᱟ, ᱱᱚᱣᱟ ᱨᱮᱱᱟᱜ ᱚᱡᱮ ᱫᱚ ᱪᱮᱫ? ᱚᱡᱮ ᱫᱚ ᱢᱤᱫᱴᱟᱝ ᱜᱮ ᱠᱟᱱᱟ᱾ ᱠᱟᱨᱚᱱ ᱦᱩᱭᱩᱜ ᱠᱟᱱᱟ ᱡᱮ ᱱᱟᱞᱦᱟ ᱛᱩᱢᱟᱹᱞ ᱠᱷᱟᱹᱛᱤᱨ ᱥᱟᱱᱛᱟᱲ ᱦᱚᱯᱚᱱ ᱢᱤᱫ ᱴᱷᱮᱱ ᱠᱷᱚᱱᱟᱜ ᱟᱨ ᱢᱤᱫ ᱴᱷᱮᱱ ᱴᱩᱱᱟᱹᱝ ᱴᱩᱱᱟᱹᱝ ᱛᱮᱠᱚ ᱪᱟᱞᱟᱜᱼᱟ᱾ ᱟᱫᱚ ᱡᱟᱦᱟᱸ ᱨᱮᱠᱚ ᱜᱤᱨᱟᱹᱵᱟᱹᱥᱤᱜᱼᱟ, ᱚᱱᱟ ᱜᱤᱨᱟᱹᱵᱟᱹᱥᱤ ᱴᱷᱟᱶ ᱨᱮᱭᱟᱜ ᱟᱲᱮᱯᱟᱥᱮ ᱠᱚᱨᱮ ᱮᱴᱟᱜ ᱡᱟᱹᱛ ᱜᱷᱟᱨᱚᱸᱡᱽ ᱨᱮᱱ ᱦᱚᱲ ᱠᱚᱦᱚᱸ ᱠᱚ ᱜᱤᱨᱟᱹᱵᱟᱹᱥᱤᱜᱼᱟ᱾ ᱟᱫᱚ ᱪᱮᱫ ᱪᱤᱠᱟᱹᱜᱼᱟ, ᱯᱟᱹᱨᱥᱤ ᱨᱮᱭᱟᱜ ᱫᱷᱚᱨᱚᱢ ᱞᱮᱠᱟᱛᱮ ᱡᱮ ᱢᱤᱫᱴᱟᱝ ᱯᱟᱹᱨᱥᱤ ᱠᱤᱪᱷᱩᱠ ᱫᱚᱭ ᱦᱟᱛᱟᱣᱟ ᱟᱨ ᱠᱤᱪᱷᱩᱠ ᱫᱚᱭ ᱮᱢᱚᱜᱼᱟ᱾ ᱱᱚᱝᱠᱟ ᱱᱚᱝᱠᱟᱛᱮ, ᱡᱮᱞᱮᱠᱟ ᱡᱩᱫᱤ ᱫᱟᱹᱭᱠᱟᱹ ᱞᱮᱠᱟᱛᱤᱧ ᱞᱟᱹᱭᱟ, ᱠᱳᱞᱠᱟᱛᱟ ᱨᱮ ᱡᱟᱦᱟᱸᱭ ᱥᱟᱱᱛᱟᱲ ᱦᱚᱯᱚᱱ ᱠᱚ ᱢᱮᱱᱟᱜ ᱠᱚᱣᱟ, ᱱᱩᱠᱩᱣᱟᱜ ᱨᱚᱲ ᱨᱮ ᱵᱟᱝᱞᱟ ᱨᱮᱭᱟᱜ ᱚᱨᱥᱚᱝ ᱧᱮᱞ ᱧᱟᱢᱚᱜᱼᱟ᱾ ᱚᱱᱠᱟᱜᱮ ᱨᱟᱸᱪᱤ ᱨᱮ ᱡᱟᱦᱟᱸᱭ ᱥᱟᱱᱛᱟᱲ ᱦᱚᱯᱚᱱ ᱠᱚ ᱜᱤᱨᱟᱹᱵᱟᱹᱥᱤ ᱠᱟᱱᱟ ᱠᱚ, ᱩᱱᱠᱩᱣᱟᱜ ᱨᱚᱲ ᱨᱮ ᱦᱤᱱᱫᱤ ᱥᱮ ᱚᱸᱰᱮᱱᱟᱜ ᱞᱳᱠᱟᱞ ᱡᱟᱦᱟᱸ ᱯᱟᱹᱨᱥᱤ ᱠᱟᱱᱟ, ᱚᱱᱟ ᱨᱮᱭᱟᱜ ᱚᱨᱥᱚᱝ ᱡᱟᱹᱥᱛᱤ ᱧᱮᱞᱚᱜᱼᱟ᱾ ᱥᱮ ᱩᱲᱤᱥᱥᱟ ᱨᱮ ᱡᱟᱦᱟᱸᱭ ᱢᱮᱱᱟᱜ ᱠᱚᱣᱟ, ᱩᱱᱠᱩᱣᱟᱜ ᱩᱲᱤᱭᱟᱹ ᱨᱚᱲ ᱨᱮᱭᱟᱜ ᱡᱟᱦᱟᱸ ᱟᱲᱟᱝ, ᱚᱱᱟ ᱨᱮᱭᱟᱜ ᱚᱨᱥᱚᱝ ᱫᱚ ᱧᱩᱨᱩᱜ ᱛᱮᱜᱮ ᱦᱩᱭᱩᱜᱼᱟ᱾ ᱱᱚᱣᱟ ᱫᱚ ᱯᱟᱹᱨᱥᱤ ᱨᱮᱭᱟᱜ ᱫᱷᱚᱨᱚᱢ ᱜᱮ ᱠᱟᱱᱟ᱾ ᱟᱵᱚᱣᱟᱜ ᱥᱟᱱᱛᱟᱲᱤ ᱯᱟᱹᱨᱥᱤ ᱨᱮ ᱦᱚᱸᱜᱼᱚᱭ ᱱᱩᱱᱟᱹᱜ ᱜᱚᱴᱟᱝ ᱯᱟᱹᱨᱥᱤ ᱨᱮᱱᱟᱜ ᱚᱨᱥᱚᱝ ᱵᱚᱞᱚᱱ ᱠᱟᱱᱟ, ᱛᱤᱱᱟᱹᱜ ᱜᱟᱱ ᱵᱚᱞᱚᱱ ᱠᱟᱱᱟ ᱟᱵᱚᱣᱟᱜ ᱥᱟᱱᱛᱟᱲᱤ ᱯᱟᱹᱨᱥᱤ ᱨᱮ? ᱟᱢ ᱡᱮᱢᱚᱱ ᱞᱟᱹᱭ ᱠᱮᱫᱟ, ᱩᱲᱤᱭᱟᱹ ᱨᱮᱱᱟᱜ, ᱦᱤᱱᱫᱤ ᱨᱮᱱᱟᱜ, ᱵᱟᱝᱞᱟ ᱨᱮᱱᱟᱜ, ᱛᱤᱱᱟᱹᱜ ᱜᱟᱱ ᱵᱚᱞᱚᱱ ᱠᱟᱱᱟ? ᱤᱧᱟᱹᱜ ᱦᱤᱥᱟᱹᱵ ᱛᱮᱫᱚ ᱞᱟᱹᱭ ᱜᱟᱱᱚᱜᱼᱟ, ᱳᱭ 60-70% ᱟᱠᱚᱣᱟᱜ ᱨᱚᱲ ᱨᱮ ᱮᱴᱟᱜ ᱯᱟᱹᱨᱥᱤ ᱨᱮᱭᱟᱜ ᱟᱹᱲᱟᱹ ᱢᱤᱫᱴᱟᱝ ᱢᱤᱫᱴᱟᱝ ᱵᱚᱞᱚᱱ ᱜᱮᱭᱟ᱾ ᱢᱮᱱᱫᱚ ᱢᱤᱫᱴᱟᱝ ᱟᱹᱭᱟᱹᱛ ᱨᱮ ᱦᱚᱭᱛᱳ ᱵᱟᱨᱭᱟ ᱯᱮᱭᱟ ᱟᱹᱲᱟᱹ ᱜᱮ ᱱᱚᱝᱠᱟ ᱵᱚᱞᱚᱭᱮᱱᱟ, ᱡᱟᱦᱟᱸ ᱫᱚ ᱮᱴᱟᱜ ᱯᱟᱹᱨᱥᱤ ᱨᱮᱭᱟᱜ ᱠᱟᱱᱟ᱾ ᱦᱮᱸ᱾ ᱟᱪᱪᱷᱟ, ᱱᱚᱝᱠᱟ ᱠᱟᱛᱮ ᱱᱚᱜᱼᱚᱭ ᱡᱮ ᱮᱴᱟᱜ ᱮᱴᱟᱜ ᱯᱟᱹᱨᱥᱤ ᱨᱮᱱᱟᱜ ᱚᱨᱥᱚᱝ ᱠᱚ ᱟᱵᱚᱣᱟᱜ ᱥᱟᱱᱛᱟᱲᱤ ᱯᱟᱹᱨᱥᱤ ᱨᱮ ᱵᱚᱞᱚᱱ ᱠᱟᱱᱟ, ᱱᱚᱣᱟᱛᱮ ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱡᱟᱦᱟᱸ ᱟᱵᱚᱣᱟᱜ ᱜᱚᱴᱷᱚᱱ, ᱡᱟᱦᱟᱸ ᱵᱷᱮᱱᱮᱜᱟᱨ ᱠᱟᱱᱟ, ᱵᱳᱭᱥᱤᱥᱴᱚ ᱠᱟᱱᱟ, ᱚᱱᱟ ᱛᱤᱱᱟᱹᱜ ᱜᱟᱱ ᱵᱟᱹᱲᱤᱡᱚᱜ ᱠᱟᱱᱟ? ᱢᱤᱫ ᱠᱟᱛᱷᱟ ᱛᱮ ᱵᱟᱹᱲᱤᱡ ᱫᱚ ᱱᱟᱦᱟᱜ ᱵᱟᱹᱧ ᱞᱟᱹᱭᱟ, ᱠᱟᱨᱚᱱ ᱯᱳᱭᱞᱳ ᱨᱮᱜᱮᱧ ᱞᱟᱹᱭ ᱠᱮᱫᱟ, ᱱᱚᱣᱟ ᱫᱚ ᱯᱟᱹᱨᱥᱤ ᱨᱮᱭᱟᱜ ᱢᱤᱫ ᱫᱷᱚᱨᱚᱢ ᱜᱮ ᱠᱟᱱᱟ᱾ ᱛᱚᱵᱮ ᱱᱚᱣᱟ ᱦᱚᱸ ᱥᱟᱹᱨᱤ ᱠᱟᱛᱷᱟ ᱠᱟᱱᱟ, ᱟᱯᱱᱟᱨᱟᱜ ᱯᱟᱹᱨᱥᱤ ᱥᱮ ᱟᱹᱲᱟᱹ ᱥᱮ ᱟᱹᱭᱟᱹᱛ ᱨᱮᱭᱟᱜ ᱡᱟᱦᱟᱸ ᱥᱟᱡᱟᱣᱱᱟ, ᱱᱚᱣᱟ ᱡᱩᱫᱤ ᱴᱷᱤᱠ ᱴᱷᱟᱠ ᱵᱟᱵᱚᱱ ᱠᱚᱨᱟᱣᱟ, ᱮᱱᱠᱷᱟᱱ ᱟᱵᱚᱣᱟᱜ ᱯᱟᱹᱨᱥᱤ ᱵᱟᱹᱭ ᱵᱟᱹᱭ ᱛᱮ ᱮᱴᱟᱜ ᱥᱮᱫ ᱪᱟᱞᱟᱜᱼᱟ, ᱢᱟᱱᱮ ᱥᱚᱲᱮ ᱫᱟᱠᱟ ᱞᱮᱠᱟᱜᱼᱟ᱾ ᱡᱮ ᱥᱟᱱᱛᱟᱲᱤ ᱨᱚᱲ ᱨᱚᱲ ᱛᱮ ᱵᱟᱝᱞᱟ ᱵᱚᱞᱚᱭᱮᱱᱟ ᱥᱮ ᱦᱤᱱᱫᱤ ᱵᱚᱞᱚᱭᱮᱱᱟ ᱥᱮ ᱩᱲᱤᱭᱟᱹ ᱵᱚᱞᱚᱭᱮᱱᱟ, ᱟᱫᱚ ᱱᱤᱯᱷᱩᱴ ᱡᱤᱱᱤᱥᱴᱟᱜ ᱫᱚ ᱩᱱᱟᱹᱝ ᱢᱚᱡᱽ ᱥᱟᱺᱦᱤᱡ ᱫᱚ ᱵᱟᱝ ᱧᱮᱞ ᱧᱟᱢᱚᱜᱼᱟ ᱚᱸᱰᱮ ᱫᱚ᱾ ᱟᱪᱪᱷᱟ, ᱱᱚᱝᱠᱟ ᱠᱤ ᱦᱩᱭᱩᱜ ᱠᱟᱱᱟ, ᱟᱵᱚᱣᱟᱜ ᱟᱹᱲᱟᱹ ᱢᱮᱱᱟᱜᱼᱟ, ᱥᱟᱱᱛᱟᱲᱤ ᱛᱮ ᱢᱤᱫᱴᱟᱝ ᱥᱟᱵᱟᱫ ᱢᱮᱱᱟᱜᱼᱟ, ᱮᱱᱛᱮ ᱨᱮᱦᱚᱸ ᱮᱴᱟᱜ ᱯᱟᱹᱨᱥᱤ ᱨᱮᱱᱟᱜ ᱥᱟᱵᱟᱫ ᱟᱵᱚ ᱵᱚᱱ ᱵᱮᱵᱚᱦᱟᱨ ᱮᱫᱟ, ᱱᱚᱝᱠᱟ ᱠᱤ ᱧᱮᱞᱚᱜ ᱠᱟᱱᱟ? ᱮᱠᱫᱚᱢ ᱧᱮᱞᱚᱜ ᱠᱟᱱᱟ᱾ ᱵᱟᱝ ᱵᱟᱰᱟᱭ ᱠᱟᱛᱮᱫ ᱥᱮ ᱵᱟᱰᱟᱭ ᱠᱟᱛᱮᱫ ᱜᱮ ᱥᱮ ᱦᱤᱲᱤᱧ ᱠᱟᱛᱮᱫ ᱨᱮᱦᱚᱸ ᱚᱱᱠᱟ ᱵᱮᱣᱦᱟᱨᱚᱜ ᱠᱟᱱᱟ᱾ ᱡᱮᱞᱮᱠᱟ ᱤᱧ ᱫᱩᱢᱠᱟᱹ ᱥᱮᱫ ᱨᱮᱭᱟᱜ ᱠᱟᱛᱷᱟ ᱡᱩᱫᱤᱧ ᱞᱟᱹᱭᱟ, ᱚᱸᱰᱮ ᱠᱚ ᱞᱟᱹᱭᱟ ᱛᱷᱚᱲᱟ ᱜᱟᱱ᱾ ᱠᱟᱹᱡ ᱛᱩᱞᱩᱝ ᱥᱮ ᱠᱟᱹᱴᱤᱡ ᱛᱩᱞᱩᱝ ᱱᱚᱣᱟ ᱫᱚ ᱵᱟᱠᱚ ᱞᱟᱹᱭ ᱞᱮᱫᱟ, ᱚᱸᱰᱮ ᱠᱚ ᱞᱟᱹᱭ ᱠᱮᱫᱟ ᱛᱷᱚᱲᱟ ᱜᱟᱱ ᱠᱚ ᱞᱟᱹᱭ ᱠᱮᱫᱟ᱾ ᱦᱤᱱᱫᱤ ᱨᱮᱱᱟᱜ ᱚᱨᱥᱚᱝ᱾ ᱦᱤᱱᱫᱤ ᱨᱮᱭᱟᱜ ᱚᱨᱥᱚᱝ᱾ ᱟᱪᱪᱷᱟ, ᱟᱵᱚ ᱟᱹᱰᱤ ᱦᱚᱲ ᱜᱮ ᱪᱮᱫ ᱵᱚᱱ ᱞᱟᱹᱭᱟ? ᱴᱟᱠᱟ ᱯᱩᱭᱥᱟᱹ ᱵᱚᱱ ᱞᱟᱹᱭᱟ᱾ ᱢᱮᱱᱠᱷᱟᱱ ᱠᱟᱹᱣᱰᱤ ᱫᱚ ᱠᱷᱩᱵ ᱠᱚᱢ ᱵᱚᱱ ᱞᱟᱹᱭᱟ, ᱚᱛᱷᱚᱪᱚ ᱵᱟᱰᱟᱭ ᱦᱚᱸᱵᱚᱱ ᱵᱟᱰᱟᱭᱟ, ᱢᱮᱱᱟᱜ ᱦᱚᱸ ᱢᱮᱱᱟᱜ ᱛᱟᱵᱚᱱᱟ᱾ ᱢᱟᱱᱮ ᱞᱟᱹᱭ ᱜᱟᱱᱚᱜᱼᱟ, ᱱᱚᱣᱟ ᱫᱚ ᱟᱵᱚᱣᱟᱜ ᱢᱤᱫᱴᱟᱝ ᱦᱮᱣᱟ ᱨᱮ ᱛᱤᱸᱜᱩ ᱟᱠᱟᱱᱟ᱾ ᱦᱮᱣᱟ ᱨᱮ ᱛᱤᱸᱜᱩ ᱟᱠᱟᱱᱟ, ᱴᱷᱤᱠ᱾ ᱢᱟᱱᱮ ᱟᱵᱚᱣᱟᱜ ᱵᱳᱞᱪᱟᱞ ᱨᱮᱱᱟᱜ ᱠᱟᱛᱷᱟ ᱠᱚᱨᱮ, ᱥᱟᱵᱟᱫ ᱠᱚᱨᱮ, ᱟᱵᱚᱣᱟᱜ ᱛᱟᱦᱮᱱ ᱛᱩᱞᱩᱡ ᱦᱚᱸ ᱮᱴᱟᱜ ᱯᱟᱹᱨᱥᱤ ᱨᱮᱱᱟᱜ, ᱡᱟᱦᱟᱸᱭ ᱡᱟᱦᱟᱸ ᱯᱚᱱᱚᱛ ᱨᱮ ᱢᱮᱱᱟᱜ ᱵᱚᱱᱟ, ᱦᱮᱸ, ᱦᱮᱸ᱾ ᱚᱱᱟ ᱯᱚᱱᱚᱛ ᱨᱮᱱᱟᱜ ᱯᱚᱱᱚᱛᱟᱹᱨᱤ ᱯᱟᱹᱨᱥᱤ ᱨᱮᱱᱟᱜ ᱥᱟᱵᱟᱫ ᱠᱚ ᱟᱵᱚ ᱵᱚᱱ ᱵᱮᱣᱦᱟᱨ ᱮᱫᱟ ᱵᱚᱱ᱾ ᱵᱮᱣᱦᱟᱨ ᱮᱫᱟ᱾ ᱱᱚᱜᱼᱚᱭ ᱡᱮ ᱟᱵᱚᱣᱟᱜ ᱯᱟᱹᱨᱥᱤ ᱨᱮ ᱱᱚᱜᱼᱚ ᱱᱚᱝᱠᱟᱱᱟᱜ ᱚᱨᱥᱚᱝ ᱠᱚ ᱵᱚᱞᱚᱱ ᱠᱟᱱᱟ, ᱟᱵᱚᱣᱟᱜ ᱯᱟᱹᱨᱥᱤ ᱨᱮ ᱚᱠᱟ ᱚᱠᱟ ᱴᱷᱮᱱ ᱵᱚᱞᱚᱱ ᱠᱟᱱᱟ? ᱥᱟᱵᱟᱫ ᱨᱮ, ᱟᱭᱟᱛ ᱨᱮ, ᱵᱟᱠᱠᱚ ᱜᱚᱴᱷᱚᱱ ᱨᱮ ᱥᱮ ᱨᱚᱱᱚᱲ ᱨᱮ, ᱚᱠᱟ ᱴᱷᱮᱱ ᱡᱟᱹᱥᱛᱤ ᱵᱚᱞᱚᱱ ᱠᱟᱱᱟ ᱟᱢᱟᱜ ᱦᱩᱫᱤᱥ ᱛᱮ? ᱡᱟᱹᱥᱛᱤ ᱫᱚ ᱟᱹᱭᱟᱹᱛ ᱨᱮ ᱵᱚᱞᱚᱱ ᱠᱟᱱᱟ᱾ ᱵᱟᱠᱠᱚ ᱜᱚᱴᱷᱚᱱ ᱨᱮ? ᱵᱟᱠᱠᱚ ᱜᱚᱴᱷᱚᱱ ᱨᱮ᱾ ᱠᱟᱨᱚᱱ ᱦᱩᱭᱩᱜ ᱠᱟᱱᱟ, ᱟᱲᱟᱝ ᱠᱷᱚᱱᱟᱜ ᱟᱹᱲᱟᱹ ᱟᱨ ᱟᱹᱲᱟᱹ ᱠᱷᱚᱱᱟᱜ ᱟᱹᱭᱟᱹᱛ ᱛᱮᱭᱟᱨᱚᱜ ᱠᱟᱱᱟ᱾ ᱟᱫᱚ ᱟᱹᱲᱟᱹ ᱨᱮ ᱡᱩᱫᱤ ᱮᱴᱟᱜ ᱯᱟᱹᱨᱥᱤ ᱨᱮᱭᱟᱜ ᱨᱚᱲ ᱵᱚᱞᱚᱱᱟ, ᱛᱚ ᱟᱹᱭᱟᱹᱛ ᱫᱚ ᱟᱡ ᱟᱡ ᱛᱮᱜᱮ ᱟᱹᱭᱟᱹᱛ ᱚᱸᱰᱮ ᱢᱟᱱᱮ ᱵᱚᱫᱚᱞᱚᱜᱼᱟ᱾ ᱵᱚᱫᱚᱞᱚᱜ ᱛᱮ ᱵᱟᱫᱽᱫᱷᱚᱜᱼᱟ᱾ ᱟᱪᱪᱷᱟ, ᱢᱤᱫᱴᱟᱝ ᱵᱟᱨᱭᱟ ᱜᱟᱱ ᱡᱩᱫᱤ ᱫᱟᱹᱭᱠᱟᱹᱢ ᱮᱢ ᱛᱟᱵᱚᱱᱟ, ᱟᱹᱭᱟᱹᱛ ᱨᱮ ᱮᱴᱟᱜ ᱯᱟᱹᱨᱥᱤ ᱨᱮᱱᱟᱜ ᱟᱹᱭᱟᱹᱛ ᱵᱚᱞᱚ ᱟᱠᱟᱱᱟ ᱟᱵᱚᱣᱟᱜ ᱥᱟᱱᱛᱟᱲᱤ ᱯᱟᱹᱨᱥᱤ ᱨᱮ᱾ ᱡᱮᱞᱮᱠᱟ, ᱛᱷᱚᱲᱟ ᱜᱟᱱ ᱯᱩᱭᱥᱟᱹ ᱩᱫᱷᱟᱹᱨ ᱤᱢᱟᱹᱧ ᱢᱮ, ᱱᱚᱜᱼᱚ ᱱᱚᱝᱠᱟᱱᱟᱜ᱾ ᱠᱟᱹᱴᱤᱡ ᱠᱟᱹᱣᱰᱤ ᱜᱚᱲᱚ ᱤᱢᱟᱹᱧ ᱢᱮ, ᱱᱚᱣᱟ ᱦᱚᱭᱛᱳᱧ ᱞᱟᱹᱭ ᱫᱟᱲᱮ ᱠᱮᱭᱟ, ᱦᱮᱸ, ᱦᱮᱸ, ᱢᱮᱱᱠᱷᱟᱱ ᱤᱧ ᱵᱟᱹᱧ ᱞᱟᱹᱭ ᱞᱮᱫᱟ᱾ ᱦᱮᱸ, ᱦᱮᱸ, ᱟᱪᱪᱷᱟ, ᱱᱚᱰᱮ ᱡᱮᱞᱮᱠᱟ ᱤᱧ ᱟᱨᱦᱚᱸ ᱢᱤᱫᱴᱟᱝ ᱠᱟᱛᱷᱟ ᱱᱤᱛ ᱜᱤᱧ ᱞᱟᱹᱭ ᱠᱮᱫᱟ, ᱦᱚᱭᱛᱳ ᱠᱟᱛᱷᱟᱧ ᱞᱟᱹᱭ ᱠᱮᱫᱟ᱾ ᱦᱮᱸ, ᱦᱮᱸ᱾ ᱱᱚᱣᱟ ᱦᱚᱸ ᱠᱤᱱᱛᱩ ᱮᱴᱟᱜ ᱯᱟᱹᱨᱥᱤ ᱨᱮᱭᱟᱜ ᱚᱨᱥᱚᱝ ᱜᱮ ᱠᱟᱱᱟ᱾ ᱵᱟᱝᱞᱟ ᱨᱮᱱᱟᱜ ᱚᱨᱥᱚᱝ ᱠᱟᱱᱟ᱾ ᱦᱮᱸ, ᱦᱮᱸ᱾ ᱱᱚᱜᱼᱚ ᱱᱚᱝᱠᱟᱱᱟᱜ ᱟᱹᱰᱤ ᱜᱟᱱ ᱟᱵᱚᱣᱟᱜ ᱟᱹᱭᱟᱹᱛ ᱨᱮᱫᱚ ᱵᱚᱞᱚᱱ ᱠᱟᱱᱟ᱾ ᱟᱪᱪᱷᱟ, ᱟᱢᱟᱜ ᱠᱤ ᱢᱚᱱᱮ ᱦᱩᱭᱩᱜᱼᱟ, ᱱᱚᱜᱼᱚᱭ ᱡᱮ ᱟᱵᱚ ᱵᱳᱞᱪᱟᱞ ᱨᱮ ᱠᱟᱛᱷᱟ ᱠᱟᱛᱷᱟ ᱛᱮ ᱟᱵᱚ ᱮᱴᱟᱜ ᱯᱟᱹᱨᱥᱤ ᱨᱮᱱᱟᱜ ᱥᱟᱵᱟᱫ ᱠᱚᱵᱚᱱ ᱵᱮᱵᱚᱦᱟᱨ ᱮᱫᱟ, ᱟᱹᱭᱟᱹᱛ ᱵᱚᱱ ᱵᱮᱵᱚᱦᱟᱨ ᱮᱫᱟ, ᱡᱟᱦᱟᱸ ᱠᱟᱛᱷᱟᱢ ᱞᱟᱹᱭ ᱠᱮᱫᱟᱢ, ᱱᱚᱣᱟ ᱫᱚ ᱟᱵᱚ ᱡᱩᱫᱟᱹ ᱡᱩᱫᱟᱹ ᱯᱚᱱᱚᱛ ᱨᱮ ᱜᱤᱨᱟᱹᱵᱟᱹᱥᱤ ᱠᱟᱛᱮ ᱢᱮᱱᱟᱜ ᱵᱚᱱ ᱠᱷᱟᱹᱛᱤᱨ ᱛᱮ ᱦᱩᱭᱩᱜ ᱠᱟᱱᱟ, ᱥᱮ ᱟᱵᱚᱣᱟᱜ ᱯᱟᱹᱨᱥᱤ ᱛᱮ ᱚᱞᱚᱜ ᱥᱮᱬᱟ ᱨᱮᱱᱟᱜ ᱚᱱᱠᱟᱱᱟᱜ ᱱᱤᱛ ᱦᱚᱸ ᱠᱮᱴᱮᱡ ᱥᱟᱺᱦᱤᱡ ᱚᱱᱠᱟᱱᱟᱜ ᱵᱮᱵᱚᱥᱛᱷᱟ ᱟᱹᱣᱨᱤ ᱦᱩᱭᱩᱜᱼᱟ, ᱚᱱᱟ ᱦᱚᱛᱮᱡ ᱛᱮ ᱦᱩᱭᱩᱜ ᱠᱟᱱᱟ? ᱱᱚᱣᱟ ᱨᱮᱭᱟᱜ ᱫᱚ ᱛᱮᱞᱟ ᱫᱚ ᱵᱟᱨ ᱥᱮᱫ ᱠᱟᱛᱮᱧ ᱞᱟᱹᱭᱟ᱾ ᱦᱮᱸ, ᱦᱮᱸ, ᱢᱟ ᱞᱟᱹᱭ ᱢᱮ᱾ ᱢᱤᱫ ᱫᱚ ᱦᱩᱭᱩᱜ ᱠᱟᱱᱟ, ᱡᱟᱦᱟᱸ ᱯᱚᱱᱚᱛ ᱨᱮ ᱢᱮᱱᱟᱜ ᱵᱚᱱᱟ, ᱚᱱᱟ ᱯᱚᱱᱚᱛ ᱨᱮᱭᱟᱜ ᱯᱟᱹᱨᱥᱤ ᱨᱮᱭᱟᱜ ᱚᱨᱥᱚᱝ ᱫᱚ ᱦᱤᱡᱩᱜ ᱜᱮᱭᱟ᱾ ᱱᱚᱣᱟ ᱫᱚ ᱡᱟᱦᱟᱸ ᱞᱮᱠᱟ ᱛᱮᱦᱚᱸ ᱵᱟᱵᱚᱱ ᱟᱴᱚᱠ ᱱᱚᱣᱟ ᱫᱚ ᱥᱟᱵᱷᱟᱵᱤᱠ ᱠᱟᱱᱟ᱾ ᱥᱟᱵᱷᱟᱵᱤᱠ ᱠᱟᱱᱟ ᱱᱚᱣᱟ ᱫᱚ᱾ ᱢᱮᱱᱠᱷᱟᱱ ᱟᱵᱚ ᱡᱩᱫᱤ ᱥᱟᱶᱦᱮᱫ ᱪᱟᱨᱪᱟᱭ ᱨᱮ ᱡᱩᱫᱤ ᱢᱮᱫ ᱞᱩᱛᱩᱨ ᱟᱛᱮ ᱥᱟᱶᱦᱮᱫ ᱵᱚᱱ ᱪᱟᱨᱪᱟᱭᱟ, ᱚᱱᱚᱞᱤᱭᱟᱹ ᱠᱚ ᱡᱩᱫᱤ ᱚᱱᱠᱟ ᱠᱚ ᱚᱞᱟ ᱠᱚ, ᱚᱱᱠᱟ ᱠᱚ ᱚᱞᱟ, ᱡᱟᱦᱟᱸ ᱨᱮ ᱮᱴᱟᱜ ᱯᱟᱹᱨᱥᱤ ᱨᱮᱭᱟᱜ ᱚᱨᱥᱚᱝ ᱵᱟᱝ ᱛᱟᱦᱮᱱᱟ ᱥᱮ ᱟᱹᱲᱟᱹ ᱨᱮᱭᱟᱜ ᱚᱨᱥᱚᱝ ᱵᱟᱝ ᱛᱟᱦᱮᱱᱟ, ᱱᱤᱯᱷᱩᱴ ᱥᱟᱱᱛᱟᱲᱤ ᱯᱟᱹᱨᱥᱤ ᱨᱮᱭᱟᱜ ᱟᱹᱲᱟᱹ ᱡᱟᱹᱥᱛᱤ ᱠᱷᱚᱱ ᱡᱟᱹᱥᱛᱤ ᱠᱚ ᱵᱮᱣᱦᱟᱨᱟ, ᱟᱨ ᱚᱞᱚᱜ ᱯᱟᱲᱦᱟᱣ ᱛᱟᱞᱟᱛᱮ ᱱᱚᱣᱟ ᱨᱮᱭᱟᱜ ᱢᱤᱫᱴᱟᱝ ᱵᱩᱴᱟᱹ ᱡᱩᱫᱤ ᱛᱮᱭᱟᱨ ᱜᱟᱱᱚᱜᱼᱟ, ᱛᱚᱵᱮ ᱱᱚᱣᱟ ᱨᱮᱭᱟᱜ ᱟᱱᱟᱴ ᱫᱚ ᱠᱚᱢᱚᱜ ᱛᱟᱵᱚᱱᱟ᱾ ᱟᱨ ᱨᱚᱲ ᱨᱮᱫᱚ ᱛᱟᱦᱮᱱ ᱜᱮᱭᱟ, ᱢᱮᱱᱠᱷᱟᱱ ᱥᱟᱶᱦᱮᱫ ᱨᱮ ᱡᱮᱱᱚ ᱟᱞᱚ ᱛᱟᱦᱮᱱ ᱢᱟ, ᱠᱟᱨᱚᱱ ᱥᱟᱶᱦᱮᱫ ᱨᱮ ᱛᱟᱦᱮᱸ ᱞᱮᱱᱠᱷᱟᱱ ᱥᱟᱶᱦᱮᱫ ᱠᱷᱚᱱᱟᱜ ᱵᱟᱹᱭ ᱵᱟᱹᱭᱛᱮ ᱥᱟᱶᱛᱟ ᱥᱮᱫ ᱯᱟᱨᱚᱢᱚᱜᱼᱟ ᱚᱱᱟ ᱫᱚ᱾ ᱟᱪᱪᱷᱟ, ᱦᱚᱸᱜᱼᱚᱭ ᱡᱮ ᱱᱚᱝᱠᱟᱱᱟᱜ ᱥᱟᱵᱟᱫ ᱠᱚ ᱵᱚᱞᱚᱱ ᱠᱟᱱᱟ ᱥᱟᱱᱛᱟᱲᱤ ᱨᱮ, ᱟᱢ ᱠᱤᱢ ᱢᱚᱱᱮᱭᱟ ᱠᱤᱪᱷᱩ ᱥᱟᱵᱟᱫ ᱫᱚ ᱟᱵᱚ ᱟᱯᱱᱟᱨ ᱦᱩᱭᱩᱜ ᱛᱟᱵᱚᱱᱟ, ᱟᱵᱟᱨ ᱟᱫᱚᱢ ᱥᱟᱵᱟᱫ ᱫᱚ ᱟᱵᱚ ᱵᱚᱱ ᱵᱟᱹᱜᱤ ᱜᱤᱰᱤᱭᱟ, ᱱᱚᱝᱠᱟ ᱠᱤ ᱟᱢᱟᱜ ᱠᱚᱠᱷᱚᱱᱳ ᱢᱚᱱᱮ ᱦᱩᱭᱩᱜᱼᱟ? ᱦᱮᱸ, ᱮᱠᱫᱚᱢ ᱢᱚᱱᱮ ᱦᱩᱭᱩᱜ ᱠᱟᱱ ᱛᱤᱧᱟᱹ᱾ ᱡᱮᱞᱮᱠᱟ ᱱᱤᱛᱚᱜ ᱢᱤᱫᱴᱮᱱ ᱱᱟᱣᱟ ᱴᱮᱠᱱᱳᱞᱚᱡᱤ ᱩᱰᱩᱠ ᱠᱟᱱᱟ, ᱢᱳᱵᱟᱭᱤᱞ᱾ ᱦᱮᱸ᱾ ᱱᱚᱣᱟ ᱨᱮᱭᱟᱜ ᱥᱟᱱᱛᱟᱲᱤ ᱫᱚ ᱡᱩᱫᱤ ᱵᱟᱵᱚᱱ ᱯᱟᱸᱡᱟᱭᱟ ᱛᱚᱵᱮ ᱜᱮ ᱵᱷᱟᱜᱤᱭᱟ᱾ ᱱᱚᱣᱟ ᱫᱚ ᱱᱚᱝᱠᱟ ᱜᱮᱵᱚᱱ ᱦᱟᱛᱟᱣ ᱢᱟ᱾ ᱟᱪᱪᱷᱟ᱾ ᱦᱮᱸ, ᱱᱚᱝᱠᱟᱱ ᱢᱤᱫ ᱵᱟᱨ ᱟᱹᱲᱟᱹ ᱫᱚ ᱛᱟᱦᱮᱱ ᱜᱮᱭᱟ, ᱡᱟᱦᱟᱸ ᱫᱚ ᱡᱷᱚᱛᱚ ᱯᱟᱹᱨᱥᱤ ᱨᱮᱜᱮ ᱦᱮᱸ, ᱡᱷᱚᱛᱚ ᱯᱟᱹᱨᱥᱤ ᱨᱮᱜᱮ ᱵᱮᱣᱦᱟᱨ ᱮᱫᱟ ᱠᱚ᱾ ᱢᱮᱱᱠᱷᱟᱱ ᱡᱟᱦᱟᱸ ᱟᱵᱚᱣᱟᱜ ᱡᱮᱞᱮᱠᱟ ᱟᱹᱨᱤᱪᱟᱹᱞᱤ, ᱞᱟᱭᱼᱞᱟᱠᱪᱟᱨ, ᱥᱩᱫᱷᱩ ᱱᱤᱭᱟᱹ ᱵᱟᱨᱭᱟ ᱟᱹᱲᱟᱹ ᱨᱮᱭᱟᱜ ᱠᱟᱛᱷᱟᱧ ᱞᱟᱹᱭᱫᱟ᱾ ᱱᱚᱣᱟ ᱠᱤᱱ ᱟᱹᱲᱟᱹ ᱠᱤᱱᱛᱩ ᱵᱟᱹᱭ ᱵᱟᱹᱭᱛᱮ ᱟᱹᱰᱤ ᱡᱟᱭᱜᱟ ᱨᱮ ᱟᱫ ᱤᱫᱤᱜ ᱠᱟᱱᱟ, ᱠᱟᱨᱚᱱ ᱵᱟᱠᱚ ᱵᱮᱣᱦᱟᱨ ᱮᱫᱟ᱾ ᱨᱤᱛᱤ ᱱᱤᱛᱤ ᱜᱚᱫ ᱠᱟᱫᱟᱭ, ᱥᱮ ᱚᱱᱠᱟᱱᱟᱜ ᱟᱨᱦᱚᱸ ᱢᱤᱫ ᱨᱚᱠᱚᱢ ᱡᱟᱦᱟᱱᱟᱜ ᱮ ᱞᱟᱹᱭ ᱜᱚᱫ ᱠᱟᱫᱟ, ᱥᱮ ᱞᱟᱠᱪᱟᱨ ᱵᱟᱝ ᱠᱟᱛᱮᱫ ᱠᱟᱞᱪᱟᱨ ᱮ ᱞᱟᱹᱭ ᱜᱚᱫ ᱠᱟᱫᱟ, ᱢᱟᱱᱮ ᱨᱚᱲ ᱨᱮ ᱠᱤᱱᱛᱩ ᱚᱱᱟ ᱵᱟᱭ ᱦᱤᱡᱩᱜ ᱠᱟᱱᱟ᱾ ᱛᱚ ᱚᱱᱟ ᱟᱵᱚ ᱛᱮᱜᱮ ᱡᱟᱹᱥᱛᱤ ᱠᱟᱭᱛᱮ ᱱᱚᱣᱟ ᱪᱟᱨᱪᱟ ᱨᱮᱭᱟᱜ ᱞᱟᱹᱠᱛᱤ ᱠᱟᱱ ᱛᱟᱵᱚᱱᱟ᱾ ᱟᱪᱪᱷᱟ, ᱦᱚᱸᱜᱼᱚᱭ ᱡᱮ ᱟᱵᱚᱣᱟᱜ ᱯᱟᱹᱨᱥᱤ ᱟᱵᱚ ᱵᱚᱱ ᱞᱟᱹᱭ ᱫᱟᱵᱚᱱ ᱱᱤᱯᱷᱩᱴ ᱥᱟᱺᱦᱤᱡ ᱡᱤᱭᱟᱹᱲ ᱫᱚᱦᱚ ᱦᱩᱭᱩᱜ ᱛᱟᱵᱚᱱᱟ, ᱡᱟᱦᱟᱸ ᱠᱟᱛᱷᱟ ᱟᱢ ᱦᱚᱸᱢ ᱞᱟᱹᱭ ᱠᱮᱫᱟ, ᱟᱵᱚᱜᱮ ᱱᱚᱣᱟ ᱨᱤᱱᱤᱡ ᱫᱟᱭᱤ ᱠᱟᱱᱟ ᱵᱚᱱ, ᱵᱷᱟᱜᱮ ᱠᱷᱟᱱ ᱟᱵᱚᱜᱮ ᱫᱟᱭᱤ ᱠᱟᱱᱟ ᱵᱚᱱ, ᱵᱟᱹᱲᱤᱡᱚᱜ ᱠᱟᱱ ᱠᱷᱟᱱ ᱟᱵᱚᱜᱮ ᱫᱟᱭᱤ ᱠᱟᱱᱟ ᱵᱚᱱ᱾ ᱛᱚ ᱱᱤᱯᱷᱩᱴ ᱥᱟᱱᱛᱟᱲᱤ ᱯᱟᱹᱨᱥᱤ ᱡᱤᱭᱟᱹᱲ ᱫᱚᱦᱚ ᱨᱮᱱᱟᱜ ᱯᱟᱱᱛᱷᱟ ᱫᱚ ᱪᱮᱫ ᱦᱩᱭ ᱫᱟᱲᱮᱭᱟᱜᱼᱟ? ᱟᱨ ᱱᱚᱣᱟ ᱫᱚ ᱮᱠᱫᱚᱢ ᱤᱧᱟᱹᱜ ᱱᱤᱡᱮᱨᱟᱜ ᱠᱟᱛᱷᱟᱧ ᱞᱟᱹᱭᱟ᱾ ᱦᱮᱸ, ᱦᱮᱸ, ᱦᱮᱸ᱾ ᱚᱲᱟᱜ ᱠᱷᱚᱱᱟᱜ ᱜᱮ ᱱᱚᱣᱟ ᱨᱮᱭᱟᱜ ᱮᱛᱚᱦᱚᱵ ᱫᱚ ᱦᱩᱭ ᱩᱪᱤᱛ ᱠᱟᱱᱟ᱾ ᱚᱲᱟᱜ ᱠᱷᱚᱱᱟᱜ ᱢᱮᱱᱫᱚ ᱜᱚᱜᱚ ᱵᱟᱵᱟ ᱥᱮ ᱟᱨ ᱚᱲᱟᱜ ᱨᱮᱱ ᱡᱟᱦᱟᱸᱭ ᱠᱚ ᱢᱮᱱᱟᱜ ᱠᱚᱣᱟ, ᱱᱩᱭ ᱡᱮ ᱠᱟᱹᱴᱤᱡ ᱠᱟᱹᱴᱤᱡ ᱵᱟᱹᱵᱩ ᱠᱚ ᱢᱟᱹᱭ ᱛᱟᱠᱚ ᱥᱟᱞᱟᱜ ᱥᱟᱱᱛᱟᱲᱤ ᱛᱮ ᱡᱩᱫᱤ ᱠᱚ ᱨᱚᱲᱟ, ᱛᱚᱵᱮ ᱱᱚᱣᱟ ᱵᱚᱱ ᱫᱚᱦᱚ ᱫᱟᱲᱮᱭᱟᱜᱼᱟ, ᱟᱨ ᱵᱟᱝᱠᱷᱟᱱ ᱥᱚᱞᱚᱢ ᱞᱚᱴᱚᱢᱚᱜ ᱜᱮ ᱛᱟᱵᱚᱱᱟ᱾ ᱚᱱᱚᱞᱤᱭᱟᱹ ᱠᱚᱣᱟᱜ ᱫᱚ ᱚᱠᱟ ᱞᱮᱠᱟ ᱟᱸᱜᱤᱵᱷᱟᱨ ᱦᱩᱭ ᱞᱟᱹᱠ ᱠᱟᱱᱟ? ᱚᱱᱚᱞᱤᱭᱟᱹ ᱠᱚᱣᱟᱜ ᱫᱚ ᱚᱞ ᱵᱮᱞ ᱛᱟᱞᱟᱛᱮ, ᱚᱞ ᱵᱮᱞ ᱛᱟᱞᱟᱛᱮ ᱢᱟᱱᱮ ᱡᱟᱦᱟᱸ ᱨᱮ ᱱᱤᱯᱷᱩᱴ ᱥᱟᱱᱛᱟᱲᱤ ᱟᱹᱲᱟᱹ ᱢᱮᱱᱟᱜᱼᱟ, ᱚᱸᱰᱮ ᱫᱚ ᱡᱮᱱᱚ ᱱᱤᱯᱷᱩᱴ ᱥᱟᱱᱛᱟᱲᱤ ᱟᱹᱲᱟᱹ ᱜᱮ ᱵᱮᱵᱚᱦᱟᱨᱚᱜ ᱢᱟ᱾ ᱦᱟᱹᱱᱤ ᱱᱟᱹᱭ ᱠᱷᱚᱱᱟᱜ ᱫᱷᱟᱨ ᱟᱹᱜᱩ ᱠᱟᱛᱮ ᱟᱹᱲᱟᱹ ᱫᱚ ᱟᱞᱚᱵᱚᱱ ᱵᱮᱵᱚᱦᱟᱨ ᱢᱟ᱾ ᱯᱚᱨᱤᱵᱮᱥ ᱛᱤᱱᱟᱹᱜ ᱫᱟᱭᱤ ᱠᱟᱱᱟᱭ ᱱᱚᱜᱼᱚᱭ ᱡᱮ ᱯᱟᱹᱨᱥᱤ ᱥᱚᱞᱚᱢ ᱞᱚᱴᱚᱢ ᱨᱮ? ᱯᱚᱨᱤᱵᱮᱥ ᱨᱮᱭᱟᱜ ᱚᱨᱥᱚᱝ ᱫᱚ ᱛᱟᱦᱮᱱ ᱜᱮᱭᱟ, ᱢᱮᱱᱠᱷᱟᱱ ᱱᱚᱝᱠᱟ ᱦᱚᱸ ᱟᱹᱰᱤ ᱜᱟᱱ ᱧᱮᱞ ᱦᱩᱭ ᱠᱟᱱᱟ ᱡᱮ ᱫᱤᱠᱩ ᱛᱟᱞᱟ ᱢᱤᱫᱴᱟᱝ ᱚᱲᱟᱜ ᱥᱟᱱᱛᱟᱲ ᱠᱟᱱᱟ ᱠᱚ, ᱢᱮᱱᱠᱷᱟᱱ ᱩᱱᱠᱩ ᱫᱚ ᱥᱟᱱᱛᱟᱲ ᱛᱮᱜᱮ ᱠᱚ ᱨᱚᱲᱟ, ᱫᱤᱠᱩ ᱛᱮᱫᱚ ᱵᱟᱠᱚ ᱨᱚᱲᱟ᱾ ᱟᱨᱦᱚᱸ ᱱᱚᱝᱠᱟ ᱨᱚᱲ ᱧᱮᱞ ᱦᱩᱭ ᱠᱟᱱᱟ ᱡᱮ ᱢᱤᱫᱴᱟᱝ ᱟᱛᱳ ᱨᱮ 10ᱴᱤ ᱚᱲᱟᱜ ᱨᱮ ᱥᱟᱛᱴᱤ ᱚᱲᱟᱜ ᱢᱮᱱᱟᱜ ᱠᱚᱣᱟ ᱫᱤᱠᱩ ᱟᱨ ᱯᱮᱭᱟ ᱚᱲᱟᱜ ᱢᱮᱱᱟᱜ ᱠᱚᱣᱟ ᱥᱟᱱᱛᱟᱲ᱾ ᱧᱮᱞᱚᱜ ᱠᱟᱱᱟ ᱩᱱᱠᱩ ᱥᱟᱱᱛᱟᱲ ᱜᱤᱫᱽᱨᱟᱹ ᱥᱟᱱᱛᱟᱲᱤ ᱵᱟᱝ ᱨᱚᱲ ᱠᱟᱛᱮ ᱫᱤᱠᱩ ᱛᱮᱠᱚ ᱨᱚᱲ ᱮᱫᱟ᱾ ᱚᱡᱮ ᱫᱚ ᱪᱮᱫ? ᱚᱡᱮ ᱫᱚ ᱦᱩᱭᱩᱜ ᱠᱟᱱᱟ ᱚᱲᱟᱜ ᱨᱤᱱ ᱦᱚᱲ ᱴᱷᱤᱠ ᱢᱚᱛᱚ ᱵᱟᱠᱚ ᱜᱟᱭᱤᱰ ᱫᱟᱲᱮᱭᱟᱠᱚ ᱠᱟᱱᱟ᱾ ᱜᱤᱫᱽᱨᱟᱹ ᱠᱚ ᱵᱟᱠᱚ ᱜᱟᱭᱤᱰ ᱫᱟᱲᱮᱭᱟᱠᱚ ᱠᱟᱱᱟ᱾ ᱱᱚᱣᱟ ᱫᱚ ᱤᱧᱟᱹᱜ ᱱᱤᱡᱮᱨᱟᱜ ᱢᱚᱛ ᱤᱧ ᱞᱟᱹᱭ ᱠᱮᱫᱟ᱾ ᱠᱟᱨᱚᱱ ᱟᱭᱳ ᱵᱟᱵᱟ ᱠᱷᱚᱱᱟᱜ ᱢᱟᱨᱟᱝ ᱜᱩᱨᱩ ᱫᱚ ᱱᱚᱣᱟ ᱫᱷᱟᱹᱨᱛᱤ ᱨᱮ ᱪᱤᱞᱤ ᱦᱚᱸ ᱵᱟᱹᱱᱩᱜ ᱠᱚᱣᱟ᱾ ᱟᱭᱳ ᱵᱟᱵᱟ ᱪᱮᱫ ᱞᱮᱠᱟ ᱦᱚᱨ ᱠᱚ ᱩᱫᱩᱜᱟ, ᱚᱱᱠᱟ ᱜᱮ ᱜᱤᱫᱽᱨᱟᱹ ᱚᱱᱟ ᱦᱚᱨ ᱛᱮᱠᱚ ᱰᱟᱦᱟᱨᱟᱜᱼᱟ᱾ ᱱᱚᱜᱼᱚᱭ ᱡᱮ ᱟᱵᱚᱣᱟᱜ ᱱᱚᱝᱠᱟᱱ ᱟᱹᱲᱟᱹ ᱠᱚ ᱟᱹᱜᱩᱭᱮᱫᱟᱵᱚᱱ, ᱮᱴᱟᱜ ᱯᱟᱹᱨᱥᱤ ᱨᱮᱱᱟᱜ ᱚᱨᱥᱚᱝ ᱵᱚᱞᱚᱱ ᱠᱟᱱᱟ, ᱡᱟᱦᱟᱸ ᱟᱹᱲᱟᱹ ᱫᱚ ᱟᱵᱚᱣᱟᱜ ᱯᱟᱹᱨᱥᱤ ᱨᱮᱫᱚ ᱵᱟᱹᱱᱩᱜᱼᱟ, ᱦᱮᱸ, ᱱᱚᱝᱠᱟᱱᱟᱜ ᱥᱟᱵᱟᱫ ᱠᱚᱦᱚᱸ ᱵᱚᱞᱚᱱ ᱠᱟᱱᱟ᱾ ᱟᱪᱪᱷᱟ, ᱱᱚᱣᱟ ᱠᱚᱫᱚ ᱟᱵᱚ ᱵᱚᱱ ᱟᱯᱱᱟᱨᱟ ᱥᱮ ᱚᱱᱟ ᱨᱮᱱᱟᱜ ᱫᱚ ᱱᱟᱣᱟ ᱥᱟᱵᱟᱫ ᱵᱚᱱ ᱛᱮᱭᱟᱨᱟ? ᱮᱠᱫᱚᱢ ᱤᱧᱟᱹᱜ ᱢᱚᱱᱮ ᱨᱮᱭᱟᱜ ᱠᱟᱛᱷᱟ ᱫᱚ, ᱡᱟᱦᱟᱸ ᱱᱟᱣᱟ ᱟᱹᱲᱟᱹ ᱠᱚ ᱥᱮ ᱥᱟᱵᱟᱫ ᱠᱚ ᱦᱤᱡᱩᱜ ᱠᱟᱱᱟ, ᱚᱱᱟ ᱫᱚ ᱚᱱᱠᱟ ᱜᱮᱵᱚᱱ ᱦᱟᱛᱟᱣ ᱢᱟ᱾ ᱡᱮᱞᱮᱠᱟ ᱤᱧ ᱢᱤᱫᱴᱷᱮᱱ ᱤᱧ ᱞᱟᱹᱭ ᱞᱮᱫᱟ ᱡᱮ ᱢᱳᱵᱟᱭᱤᱞ, ᱴᱮᱞᱤᱵᱷᱤᱥᱚᱱ ᱥᱮ ᱡᱟᱢᱤᱛᱤᱠ ᱠᱚᱢᱯᱟᱥ, ᱯᱮᱱ, ᱯᱮᱱᱥᱤᱞ, ᱱᱚᱜᱼᱚ ᱱᱟ ᱠᱚ ᱡᱟᱦᱟᱸ ᱢᱮᱱᱟᱜᱼᱟ, ᱱᱚᱣᱟ ᱫᱚ ᱛᱟᱦᱮᱱᱚᱜ ᱱᱚᱝᱠᱟ ᱜᱮ᱾ ᱱᱟᱣᱟ ᱠᱟᱛᱮ ᱫᱚ ᱟᱞᱚᱵᱚᱱ ᱥᱤᱨᱡᱚᱱ ᱢᱟ ᱱᱚᱣᱟ ᱠᱚᱫᱚ᱾ ᱢᱟᱱᱮ ᱦᱚᱸᱜᱼᱚ ᱱᱚᱝᱠᱟᱱᱟᱜ ᱠᱤᱪᱷᱩ ᱠᱤᱪᱷᱩ ᱥᱟᱵᱟᱫ ᱠᱚᱫᱚ ᱟᱵᱚ ᱵᱚᱱ ᱟᱯᱱᱟᱨ ᱫᱟᱲᱮᱭᱟᱜᱼᱟ᱾ ᱟᱵᱚ ᱵᱚᱱ ᱟᱯᱱᱟᱨ ᱫᱟᱲᱮᱭᱟᱜᱼᱟ᱾ ᱢᱮᱱᱠᱷᱟᱱ ᱧᱮᱞᱚᱜ ᱠᱟᱱᱟ, ᱠᱤᱪᱷᱩ ᱠᱤᱪᱷᱩ ᱠᱷᱮᱛᱨᱚ ᱨᱮ ᱱᱚᱝᱠᱟ ᱦᱚᱸ ᱧᱮᱞ ᱵᱟᱲᱟ ᱟᱠᱟᱱᱟ, ᱱᱚᱜᱼᱚᱭ ᱡᱮ ᱮᱴᱟᱜ ᱥᱟᱵᱟᱫ ᱠᱚ ᱟᱵᱚ ᱵᱚᱱ ᱵᱮᱵᱚᱦᱟᱨ ᱮᱫᱟ ᱵᱚᱱ, ᱢᱚᱱᱮ ᱢᱮ ᱵᱟᱝᱞᱟ ᱥᱟᱵᱟᱫ ᱨᱮᱱᱟᱜ ᱢᱤᱫᱴᱟᱝ ᱟᱵᱚ ᱵᱚᱱ ᱵᱮᱵᱚᱦᱟᱨ ᱮᱫᱟ ᱵᱚᱱ, ᱦᱟᱛᱟᱣ ᱮᱫᱟ ᱵᱚᱱ᱾ ᱢᱤᱫᱴᱟᱝ ᱵᱟᱝᱞᱟ ᱥᱟᱵᱟᱫ ᱟᱵᱚ ᱵᱚᱱ ᱦᱟᱛᱟᱣ ᱮᱫᱟ, ᱥᱮ ᱦᱤᱱᱫᱤ ᱥᱟᱵᱟᱫ ᱟᱵᱚ ᱵᱚᱱ ᱦᱟᱛᱟᱣ ᱮᱫᱟ, ᱥᱮ ᱩᱲᱤᱭᱟᱹ ᱥᱟᱵᱟᱫ ᱟᱵᱚ ᱵᱚᱱ ᱦᱟᱛᱟᱣ ᱮᱫᱟ᱾ ᱦᱮᱸ᱾ ᱧᱮᱞᱚᱜ ᱠᱟᱱᱟ ᱟᱹᱰᱤ ᱡᱟᱭᱜᱟ ᱨᱮᱜᱮ ᱚᱱᱟ ᱥᱟᱵᱟᱫ ᱫᱚ ᱟᱵᱚ ᱵᱤᱠᱨᱤᱛᱚ ᱠᱟᱛᱮ ᱟᱵᱚᱣᱟᱜ ᱥᱟᱵᱟᱫ ᱞᱮᱠᱟᱛᱮ ᱵᱚᱱ ᱵᱮᱵᱚᱦᱟᱨ ᱮᱫᱟ᱾ ᱫᱟᱹᱭᱠᱟᱹ ᱞᱮᱠᱟᱛᱮᱧ ᱞᱟᱹᱭᱟ, ᱡᱮᱢᱚᱱ ᱥᱴᱮᱥᱚᱱ, ᱚᱱᱟ ᱫᱚ ᱤᱝᱨᱮᱡᱤ ᱥᱚᱵᱫᱚ ᱠᱟᱱᱟ, ᱦᱮᱸ᱾ ᱥᱴᱮᱥᱚᱱ᱾ ᱟᱵᱚ ᱡᱚᱠᱷᱚᱱ ᱵᱚᱱ ᱥᱟᱱᱛᱟᱲᱤ ᱵᱚᱱ ᱤᱭᱟᱹᱭᱮᱫᱟ, ᱵᱮᱵᱚᱦᱟᱨ ᱮᱫᱟ ᱵᱚᱱ, ᱥᱴᱮᱥᱚᱱ ᱵᱚᱱ ᱞᱟᱹᱭ ᱮᱫᱟ᱾ ᱟᱨᱦᱚᱸ ᱟᱹᱰᱤ ᱡᱟᱭᱜᱟ ᱴᱮᱥᱚᱱ ᱦᱚᱸᱠᱚ ᱢᱮᱛᱟᱜᱼᱟ᱾ ᱴᱮᱥᱚᱱ ᱦᱚᱸᱠᱚ ᱞᱟᱹᱭ ᱮᱫᱟ ᱠᱚ᱾ ᱡᱮᱢᱚᱱ ᱟᱨᱦᱚᱸ ᱱᱚᱝᱠᱟ ᱞᱟᱹᱭ ᱜᱟᱱᱚᱜᱼᱟ, ᱥᱟᱵᱵᱚᱥᱛᱚ, ᱱᱚᱣᱟ ᱫᱚ ᱵᱟᱝᱞᱟ ᱥᱟᱵᱟᱫ ᱠᱟᱱᱟ, ᱥᱟᱵᱵᱚᱥᱛᱚ᱾ ᱚᱱᱟ ᱥᱟᱵᱵᱚᱥᱛᱚ ᱥᱟᱵᱟᱫ ᱡᱚᱠᱷᱚᱱ ᱟᱵᱚ ᱥᱟᱱᱛᱟᱲᱤ ᱨᱮ ᱠᱤᱪᱷᱩ ᱠᱤᱪᱷᱩ ᱦᱚᱲ ᱵᱚᱱ ᱟᱹᱜᱩᱭ ᱫᱟᱵᱚᱱ, ᱚᱸᱰᱮ ᱫᱚ ᱟᱵᱚ ᱵᱚᱱ ᱵᱤᱠᱨᱤᱛᱚ ᱠᱟᱛᱮ ᱵᱚᱱ ᱵᱮᱵᱚᱦᱟᱨ ᱮᱫᱟᱵᱚᱱ ᱥᱟᱭᱵᱚᱥᱛᱚ᱾ ᱱᱚᱣᱟ ᱠᱚᱫᱚ ᱮᱠᱟᱞ ᱱᱚᱜᱼᱚᱭ ᱡᱮ ᱵᱤᱠᱨᱤᱛᱚ ᱠᱟᱛᱮ ᱵᱚᱱ ᱵᱮᱵᱚᱦᱟᱨ ᱮᱫᱟ, ᱱᱚᱣᱟ ᱫᱚ ᱮᱠᱟᱞ ᱵᱟᱭ ᱴᱷᱤᱠᱟ᱾ ᱱᱚᱣᱟ ᱫᱚ, ᱱᱚᱣᱟ ᱠᱚᱫᱚ ᱮᱠᱫᱚᱢ ᱵᱟᱭ ᱴᱷᱤᱠᱟ᱾ ᱠᱟᱨᱚᱱ ᱱᱚᱣᱟ ᱛᱮ ᱡᱷᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱᱟ, ᱯᱨᱚᱛᱤᱴᱤ ᱯᱟᱹᱨᱥᱤ ᱨᱮᱭᱟᱜ ᱜᱮ ᱟᱯᱱᱟᱨ ᱢᱤᱫᱴᱟᱝ ᱢᱟᱹᱱ ᱛᱟᱦᱮᱱᱟ, ᱢᱟᱹᱱ ᱮᱢᱚᱜ ᱞᱟᱹᱠᱛᱤ ᱠᱟᱱᱟ, ᱢᱟᱹᱱ ᱵᱚᱱ ᱮᱢᱟᱜᱼᱟ᱾ ᱚᱱᱟᱛᱮ ᱚᱱᱟ ᱯᱟᱹᱨᱥᱤ ᱨᱮᱭᱟᱜ ᱦᱚᱸ ᱢᱟᱹᱱ ᱠᱷᱟᱴᱚᱜ ᱠᱟᱱᱟ, ᱟᱨ ᱟᱵᱚᱣᱟᱜ ᱯᱟᱹᱨᱥᱤ ᱨᱮᱭᱟᱜ ᱦᱚᱸ ᱢᱟᱹᱱ ᱫᱚ ᱵᱟᱭ ᱢᱟᱨᱟᱝᱚᱜ ᱠᱟᱱᱟ, ᱟᱵᱚ ᱦᱚᱸᱵᱚᱱ ᱠᱷᱟᱴᱚᱜ ᱠᱟᱱᱟ᱾ ᱢᱟᱱᱮ ᱟᱢ ᱞᱟᱹᱭᱮᱫ ᱛᱟᱵᱚᱱᱟᱢ, ᱡᱟᱦᱟᱸ ᱮᱴᱟᱜ ᱯᱟᱹᱨᱥᱤ ᱨᱮᱱᱟᱜ ᱥᱟᱵᱟᱫ ᱡᱚᱠᱷᱚᱱ ᱵᱚᱱ ᱦᱟᱛᱟᱣ ᱮᱫᱟ, ᱚᱱᱟ ᱫᱚ ᱚᱱᱠᱟ ᱜᱮᱵᱚᱱ ᱫᱚᱦᱚᱭ ᱢᱟ, ᱵᱤᱠᱨᱤᱛᱚ ᱠᱟᱛᱮᱫ ᱫᱚ ᱵᱟᱝ, ᱮᱴᱟᱜ ᱨᱚᱠᱚᱢ ᱢᱟᱱᱮ ᱞᱟᱹᱭ ᱠᱟᱛᱮᱫ ᱫᱚ ᱵᱟᱝ, ᱚᱱᱠᱟ ᱜᱮᱵᱚᱱ ᱫᱚᱦᱚᱭ ᱢᱟ᱾ ᱱᱚᱜᱼᱚ ᱱᱚᱝᱠᱟ ᱡᱩᱫᱤ ᱵᱚᱱ ᱟᱯᱱᱟᱨ ᱫᱟᱲᱮᱭᱟᱜᱼᱟ, ᱟᱢᱟᱜ ᱠᱤ ᱢᱚᱱᱮ ᱦᱩᱭᱩᱜᱼᱟ ᱟᱵᱚᱣᱟᱜ ᱯᱟᱹᱨᱥᱤ ᱠᱤᱥᱟᱹᱲᱚᱜᱼᱟ? ᱦᱮᱸ, ᱠᱤᱥᱟᱹᱲᱚᱜᱼᱟ᱾ ᱟᱨᱦᱚᱸ ᱱᱚᱰᱮ ᱟᱨᱦᱚᱸ ᱢᱤᱫᱴᱟᱝ ᱫᱟᱹᱭᱠᱟᱹ ᱞᱟᱹᱭ ᱥᱟᱱᱟᱧ ᱠᱟᱱᱟ᱾ ᱟᱹᱰᱤ ᱜᱟᱱ ᱟᱭᱢᱟ ᱚᱱᱚᱞᱤᱭᱟᱹ ᱜᱚᱢᱠᱮ ᱠᱚᱣᱟᱜ ᱚᱞ ᱨᱤᱧ ᱧᱮᱞ ᱟᱠᱟᱫᱟ, ᱜᱟᱹᱦᱞᱟᱹ ᱴᱩᱰᱟᱹᱜ ᱞᱟᱜᱟᱣ ᱠᱟᱛᱮ ᱥᱟᱱᱛᱟᱲᱤ ᱠᱚᱨᱚᱱ ᱨᱮᱭᱟᱜ ᱢᱤᱫᱴᱟᱝ ᱠᱚ ᱪᱮᱥᱴᱟᱭᱮᱫᱟ᱾ ᱡᱚᱛᱚ ᱦᱚᱲ ᱴᱷᱮᱱ ᱱᱮᱦᱚᱨ, ᱫᱟᱭᱟ ᱠᱟᱛᱮ ᱚᱱᱠᱟ ᱫᱚ ᱟᱞᱚᱵᱚᱱ ᱠᱚᱨᱟᱣ ᱢᱟ᱾ ᱡᱟᱦᱟᱸ ᱢᱮᱱᱟᱜ ᱚᱱᱟ ᱜᱮᱵᱚᱱ ᱦᱟᱛᱟᱣ ᱢᱟ᱾ ᱡᱩᱫᱤ ᱟᱵᱚᱣᱟᱜ ᱟᱹᱲᱟᱹ ᱢᱩᱨᱟᱹᱭ ᱨᱮ ᱚᱱᱟ ᱟᱹᱲᱟᱹ ᱵᱟᱹᱱᱩᱜ ᱠᱷᱟᱱ, ᱱᱟᱣᱟ ᱟᱹᱲᱟᱹ ᱦᱟᱛᱟᱣ ᱛᱮ ᱚᱥᱩᱵᱤᱫᱷᱟ ᱵᱟᱹᱱᱩᱜᱼᱟ᱾ ᱢᱮᱱᱠᱷᱟᱱ ᱚᱱᱟ ᱟᱹᱲᱟᱹ ᱵᱤᱠᱨᱤᱛᱚ ᱠᱟᱛᱮ ᱟᱯᱱᱟᱨ ᱟᱹᱲᱟᱹ ᱢᱩᱨᱟᱹᱭ ᱨᱮ ᱥᱟᱢᱵᱟᱣ ᱫᱚ ᱢᱤᱫᱴᱟᱝ ᱢᱩᱨᱠᱷᱟᱢᱤ ᱪᱷᱟᱲᱟ ᱪᱮᱫ ᱦᱚᱸ ᱵᱟᱝ ᱠᱟᱱᱟ᱾ ᱟᱹᱰᱤ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ, ᱯᱨᱚᱯᱷᱮᱥᱚᱨ ᱦᱟᱸᱥᱫᱟ᱾ ᱦᱚᱸᱜᱼᱚᱭ ᱡᱮ ᱟᱞᱟᱝ ᱞᱟᱝ ᱜᱟᱞᱢᱟᱨᱟᱣ ᱮᱫᱟ ᱥᱟᱱᱛᱟᱲᱤ ᱯᱟᱹᱨᱥᱤ ᱨᱮ ᱮᱴᱟᱜ ᱯᱟᱹᱨᱥᱤ ᱨᱮᱱᱟᱜ ᱚᱨᱥᱚᱝ, ᱱᱚᱣᱟ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱟᱹᱰᱤ ᱟᱹᱰᱤ ᱥᱟᱨᱦᱟᱣ ᱦᱟᱸᱥᱫᱟ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮᱫ ᱱᱚᱜᱼᱚᱭ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ, ᱪᱮᱫ ᱞᱮᱠᱟ ᱠᱟᱛᱮᱫ ᱟᱵᱚᱣᱟᱜ ᱯᱟᱹᱨᱥᱤ ᱨᱮ ᱮᱴᱟᱜ ᱯᱟᱹᱨᱥᱤ ᱨᱮᱱᱟᱜ ᱚᱨᱥᱚᱝ ᱵᱚᱞᱚᱱ ᱠᱟᱱᱟ, ᱪᱮᱫ ᱞᱮᱠᱟ ᱠᱟᱛᱮᱫ ᱮᱴᱟᱜ ᱯᱟᱹᱨᱥᱤ ᱨᱮᱱᱟᱜ ᱥᱟᱵᱟᱫ ᱠᱚ ᱟᱵᱚ ᱵᱤᱠᱨᱤᱛᱚ ᱠᱟᱛᱮᱫ ᱟᱵᱚᱣᱟᱜ ᱯᱟᱹᱨᱥᱤ ᱨᱮᱵᱚᱱ ᱵᱮᱵᱚᱦᱟᱨ ᱮᱫᱟ, ᱱᱚᱣᱟ ᱠᱚᱫᱚ ᱞᱟᱹᱠ ᱵᱟᱝ ᱠᱟᱱᱟ, ᱦᱩᱭ ᱞᱟᱹᱠ ᱵᱟᱝ ᱠᱟᱱᱟ᱾ ᱱᱚᱣᱟ ᱛᱮᱫᱚ ᱢᱟᱹᱱ ᱠᱷᱟᱴᱚᱜ ᱠᱟᱱᱟ, ᱡᱟᱦᱟᱸ ᱠᱟᱛᱷᱟᱢ ᱞᱟᱹᱭ ᱠᱮᱫᱟ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱱᱤᱯᱷᱩᱴ ᱥᱟᱱᱛᱟᱲᱤ ᱥᱟᱵᱟᱫ ᱜᱮᱵᱚᱱ ᱵᱮᱵᱚᱦᱟᱨ ᱢᱟ, ᱡᱟᱦᱟᱸ ᱵᱟᱹᱱᱩᱜ ᱛᱟᱵᱚᱱᱟ ᱚᱱᱟ ᱫᱚ ᱮᱴᱟᱜ ᱟᱹᱜᱩ ᱫᱟᱲᱮᱭᱟᱜᱼᱟ ᱵᱚᱱ, ᱚᱥᱩᱵᱤᱫᱷᱟ ᱟᱹᱜᱩ ᱫᱟᱲᱮᱭᱟᱜᱼᱟ ᱵᱚᱱ, ᱚᱥᱩᱵᱤᱫᱷᱟ ᱵᱟᱹᱱᱩᱜᱼᱟ, ᱢᱮᱱᱠᱷᱟᱱ ᱚᱱᱠᱟ ᱜᱮᱵᱚᱱ ᱫᱚᱦᱚᱭ ᱢᱟ᱾ ᱚᱱᱠᱟ ᱵᱚᱱ ᱫᱚᱦᱚᱭ ᱢᱟ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱥᱟᱱᱛᱟᱲᱤ ᱯᱟᱹᱨᱥᱤ ᱨᱮ ᱮᱴᱟᱜ ᱯᱟᱹᱨᱥᱤ ᱨᱮᱭᱟᱜ ᱚᱨᱥᱚᱝ, ᱱᱚᱣᱟ ᱥᱟᱛᱟᱢ ᱵᱟᱵᱚᱛ ᱯᱨᱚᱯᱷᱮᱥᱚᱨ ᱥᱚᱱᱚᱛ ᱦᱟᱸᱥᱫᱟ ᱥᱟᱶ ᱠᱩᱯᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾